ᱡᱚᱦᱟᱨ, ᱦᱩᱞ ᱡᱚᱦᱟᱨ᱾ ᱱᱤᱛᱚᱜ ᱟᱹᱪᱩᱨ ᱟᱹᱪᱩᱨ ᱛᱮ, ᱫᱟᱬᱟ ᱫᱟᱬᱟ ᱛᱮ ᱱᱚᱣᱟ ᱟᱡᱚᱫᱤᱭᱟᱹ ᱵᱩᱨᱩ ᱡᱟᱯᱟᱜ ᱡᱷᱟᱞᱫᱟ ᱛᱷᱟᱱᱟ ᱱᱚᱣᱟ ᱨᱟᱸᱜᱟ ᱟᱹᱛᱩᱧ ᱦᱮᱡ ᱟᱠᱟᱱᱟᱞᱮ, ᱱᱚᱰᱮ ᱞᱮ ᱦᱮᱡ ᱥᱮᱴᱮᱨ ᱟᱠᱟᱱᱟ᱾ ᱟᱫᱚ ᱱᱚᱰᱮ ᱦᱚᱸ ᱢᱤᱫᱴᱮᱡ ᱤᱧ ᱚᱱᱩᱥᱴᱷᱟᱱ ᱮᱫᱟ᱾ ᱦᱩᱰᱤᱧ ᱦᱩᱰᱤᱧ ᱛᱷᱚᱲᱟ ᱜᱟᱱ ᱚᱲᱟᱜ ᱢᱮᱱᱟᱜ ᱛᱟᱠᱚᱣᱟ, ᱛᱷᱚᱲᱟ ᱧᱚᱜ ᱜᱮᱭᱟ ᱠᱚ ᱦᱚᱲ ᱫᱚ, ᱛᱚᱵᱮ ᱡᱟᱭᱦᱳᱠ ᱡᱟᱦᱟᱸ ᱛᱤᱱᱟᱹᱜ ᱦᱚᱲᱤᱧ ᱧᱟᱢ ᱟᱠᱟᱫ ᱠᱚᱣᱟ, ᱟᱫᱚ ᱱᱚᱰᱮ ᱜᱮ ᱢᱤᱫᱴᱮᱡ ᱵᱟᱨᱭᱟᱧ ᱥᱮᱨᱮᱧ ᱟᱠᱚᱣᱟ᱾ ᱱᱚᱜᱼᱚᱭ ᱡᱮ ᱦᱩᱞ ᱫᱤᱵᱚᱥ ᱥᱮᱴᱮᱨᱚᱜ ᱠᱟᱱᱟ 30ᱥᱮ ᱡᱩᱱ, ᱱᱚᱜᱼᱚᱭ ᱱᱟ 30ᱥᱮ ᱡᱩᱱ ᱵᱟᱠᱷᱨᱟ ᱛᱮ ᱦᱩᱞ ᱫᱤᱵᱚᱥ ᱡᱮ ᱥᱟᱱᱟᱢ ᱦᱚᱲ ᱢᱟᱱᱟᱣ ᱛᱟᱵᱚᱱ ᱯᱮ, ᱠᱟᱨᱚᱱ ᱥᱤᱫᱷᱩ ᱠᱟᱹᱱᱦᱩ ᱛᱟᱠᱚ ᱦᱩᱞ ᱞᱮᱫᱟ ᱠᱚ ᱟᱵᱚ ᱠᱷᱟᱹᱛᱤᱨ ᱛᱮ, ᱩᱱᱠᱩ ᱠᱚ ᱦᱩᱞ ᱟᱠᱟᱫ ᱢᱮᱱᱛᱮ ᱟᱵᱚᱣᱟᱜ ᱛᱮᱦᱮᱧ ᱢᱟᱱ ᱥᱚᱱᱢᱟᱱ ᱛᱮᱦᱮᱧ ᱡᱤᱣᱮᱫ ᱢᱮᱱᱟᱜ ᱛᱷᱚᱲᱟ, ᱛᱮᱦᱮᱧ ᱡᱮᱦᱳᱠ ᱛᱷᱚᱲᱟ ᱜᱟᱱ ᱨᱚᱠᱠᱷᱟ ᱢᱮᱱᱟᱜ ᱵᱚᱱᱟ᱾ ᱡᱩᱫᱤ ᱟᱵᱚ ᱩᱱᱠᱩ ᱵᱟᱵᱚᱱ ᱫᱮᱵᱟ ᱥᱮᱵᱟ ᱠᱚᱣᱟ, ᱩᱱᱠᱩ ᱟᱵᱚᱨᱮᱱ ᱵᱚᱸᱜᱟ ᱵᱩᱨᱩ ᱠᱟᱱ ᱛᱟᱵᱚᱱᱟ ᱠᱚ, ᱩᱱᱠᱩ ᱠᱚ ᱫᱮᱵᱟ ᱥᱮᱵᱟ ᱦᱩᱭᱩᱜᱼᱟ, ᱩᱭᱦᱟᱹᱨ ᱦᱩᱭᱩᱜᱼᱟ, ᱫᱤᱥᱟᱹ ᱦᱩᱭᱩᱜᱼᱟ᱾ 1855-56 ᱥᱟᱞ ᱨᱮ ᱦᱟᱡᱟᱨ ᱦᱟᱡᱟᱨ ᱟᱵᱚᱨᱮᱱ ᱥᱟᱱᱛᱟᱲ ᱦᱚᱲ ᱢᱟᱭᱟᱝ ᱠᱚ ᱞᱤᱸᱜᱤ ᱟᱠᱟᱫᱟ, ᱦᱟᱡᱟᱨ ᱦᱟᱡᱟᱨ ᱜᱟᱰᱟ ᱫᱟᱜ ᱞᱮᱠᱟ ᱢᱟᱭᱟᱝ ᱟᱹᱛᱩ ᱞᱮᱱ ᱛᱟᱠᱚᱣᱟ᱾ ᱛᱚ ᱟᱵᱚ ᱡᱩᱫᱤ ᱢᱤᱫ ᱠᱟᱹᱴᱤᱡ ᱦᱚᱸ ᱛᱮᱦᱮᱧ ᱫᱚ ᱫᱤᱥᱟᱹ ᱩᱭᱦᱟᱹᱨ ᱨᱮᱭᱟᱜ ᱫᱚᱨᱠᱟᱨ ᱠᱟᱱ ᱛᱟᱵᱚᱱᱟ᱾ ᱱᱚᱜᱼᱚᱭ ᱡᱮ 30ᱥᱟ ᱡᱩᱱ, 30ᱥᱟ ᱡᱩᱱ ᱫᱚ ᱠᱳᱱᱳ ᱨᱟᱹᱥᱠᱟᱹ ᱨᱚᱢᱚᱡᱽ ᱨᱮᱭᱟᱜ ᱫᱤᱱ ᱵᱟᱝ ᱠᱟᱱᱟ, ᱠᱳᱱᱳ ᱮᱱᱮᱡ ᱥᱮᱨᱮᱧ ᱨᱮᱭᱟᱜ ᱫᱤᱱ ᱵᱟᱝ ᱠᱟᱱᱟ᱾ ᱱᱚᱣᱟ ᱫᱚ ᱥᱳᱠ ᱫᱤᱵᱚᱥ᱾ ᱚᱱᱟ ᱦᱤᱞᱳᱜ ᱦᱟᱡᱟᱨ ᱦᱟᱡᱟᱨ ᱦᱚᱲ ᱠᱚ ᱜᱚᱡ ᱞᱮᱱᱟ, ᱥᱚᱦᱤᱫ ᱟᱠᱟᱱᱟ ᱠᱚ᱾ ᱩᱱᱠᱩᱣᱟᱜ ᱥᱳᱠ ᱫᱤᱵᱚᱥ ᱯᱟᱞᱚᱱ ᱦᱩᱭᱩᱜᱼᱟ᱾ ᱱᱚᱣᱟ ᱤᱫᱤ ᱠᱟᱛᱮ ᱪᱚᱨᱪᱟᱭ ᱛᱟᱵᱚᱱ ᱯᱮ, ᱱᱚᱣᱟ ᱤᱫᱤ ᱠᱟᱛᱮ ᱵᱩᱡᱷᱟᱹᱣ ᱠᱚ ᱛᱟᱵᱚᱱ ᱯᱮ ᱜᱤᱫᱽᱨᱟᱹ᱾ ᱱᱚᱜᱼᱚᱭ ᱡᱮ ᱟᱨ ᱵᱟᱠᱷᱟᱡ ᱫᱚ ᱟᱭᱢᱟ ᱦᱚᱲ ᱫᱚ ᱯᱚᱨᱚᱵᱽ ᱠᱚ ᱢᱚᱱᱮᱭᱮᱫᱟ᱾ ᱯᱚᱨᱚᱵᱽ ᱫᱚ ᱵᱟᱝ ᱠᱟᱱᱟ, ᱟᱹᱰᱤ ᱫᱩᱠ ᱨᱮᱱᱟᱜ ᱫᱤᱱ ᱠᱟᱱᱟ᱾ ᱟᱫᱚ ᱤᱧ ᱢᱟ ᱚᱱᱟ ᱱᱟᱝᱥᱟ ᱛᱮᱜᱮ ᱟᱯᱮ ᱴᱷᱮᱱ ᱱᱚᱰᱮ ᱱᱚᱣᱟ ᱠᱚ ᱱᱚᱜᱼᱚᱭ ᱟᱹᱛᱩ ᱟᱹᱛᱩᱧ ᱫᱟᱬᱟᱭᱮᱫᱟ, ᱫᱟᱬᱟ ᱫᱟᱬᱟ ᱛᱮ ᱱᱚᱣᱟ ᱠᱚᱧ ᱞᱟᱹᱭ ᱟᱠᱚ ᱠᱟᱱᱟ ᱦᱚᱲ ᱠᱚ, ᱡᱟᱛᱮ ᱱᱚᱣᱟ ᱠᱚ ᱟᱵᱚ ᱩᱭᱦᱟᱹᱨ ᱢᱟᱠᱚ, ᱜᱤᱫᱽᱨᱟᱹ ᱠᱚ ᱱᱚᱣᱟ ᱠᱚ ᱫᱤᱵᱚᱥ ᱠᱚ ᱯᱟᱞᱚᱱ ᱢᱟ᱾ ᱱᱚᱣᱟ ᱜᱮ ᱠᱟᱱᱟ᱾ ᱦᱳᱭ, ᱛᱟᱦᱞᱮ ᱛᱚ ᱟᱭᱢᱟ ᱤᱛᱤᱦᱟᱥ ᱢᱮᱱᱟᱜᱼᱟ, ᱦᱩᱞ ᱤᱛᱤᱦᱟᱥ ᱟᱭᱢᱟ ᱠᱤᱪᱷᱩ ᱢᱮᱱᱟᱜᱼᱟ᱾ ᱟᱫᱚ ᱱᱚᱣᱟ ᱠᱚ ᱨᱤᱥᱟᱨᱪ ᱜᱚᱵᱮᱥᱚᱱᱟ ᱞᱮᱠᱷᱟᱡ ᱠᱚ ᱵᱩᱡᱽ ᱫᱟᱲᱮᱭᱟᱜᱼᱟ ᱜᱤᱫᱟᱹᱨ ᱠᱚ ᱟᱵᱚᱨᱮᱱ᱾ ᱡᱮᱢᱚᱱ ᱢᱤᱫᱴᱟᱝ ᱥᱮᱨᱮᱧ ᱩᱱ ᱥᱚᱢᱚᱭ ᱠᱚ ᱥᱮᱨᱮᱧ ᱮᱫᱟ, ᱢᱮᱱ ᱫᱟᱠᱚ, ᱞᱟᱹᱭ ᱦᱚᱴᱚ ᱠᱟᱜ ᱠᱟᱱᱟ, ᱦᱩᱞ ᱨᱮᱠᱚ ᱪᱟᱞᱟᱜ ᱠᱟᱱᱟ, ᱞᱟᱲᱦᱟᱭ ᱨᱮᱠᱚ ᱪᱟᱞᱟᱜ ᱠᱟᱱᱟ᱾ ᱩᱱᱤ ᱞᱟᱹᱭ ᱦᱚᱴᱚᱣᱟᱭ ᱠᱟᱱᱟ, ᱟᱡᱨᱮᱱ ᱚᱲᱟᱜ ᱦᱚᱲᱮ ᱞᱟᱹᱭ ᱦᱚᱴᱚᱣᱟᱭ ᱠᱟᱱᱟ᱾ ᱢᱤᱫᱴᱮᱡ ᱜᱤᱫᱽᱨᱟᱹ ᱢᱮᱱᱟᱭ ᱛᱟᱹᱠᱤᱱᱟ ᱦᱮᱣᱟ ᱦᱚᱵᱚᱨ ᱨᱮ, ᱟᱨᱮ ᱢᱮᱛᱟᱭ ᱠᱟᱱᱟ, "ᱠᱚᱞᱮ ᱨᱮ ᱥᱚᱱᱟ ᱦᱚᱵᱚᱨ ᱠᱟᱛᱮ ᱱᱟᱞᱚ ᱡᱩᱨᱤ ᱢᱮᱫ ᱫᱟᱜ ᱮᱢ ᱡᱚᱨᱚᱭᱟ᱾" ᱧᱮᱞᱮᱢ ᱪᱮᱫ ᱞᱮᱠᱟ ᱞᱟᱹᱭ ᱦᱚᱴᱚ ᱠᱟᱜ ᱠᱟᱱᱟ᱾ ᱡᱟᱹᱛᱤ ᱡᱤᱛᱟᱹᱣ ᱞᱟᱹᱜᱤᱫ ᱦᱟᱥᱟ ᱫᱷᱩᱲᱤ ᱨᱮᱦᱚᱸᱭ ᱥᱤᱫᱩ ᱠᱟᱹᱱᱦᱩ ᱦᱩᱞ ᱡᱩᱨᱤ ᱟᱞᱚᱢ ᱢᱟᱱᱟᱧᱟ᱾ ᱩᱱᱤ ᱵᱟᱰᱟᱭᱟ ᱡᱮ ᱤᱧ ᱜᱩᱡᱩᱜ ᱟᱹᱧ ᱦᱟᱸᱜ᱾ ᱩᱱᱤ ᱵᱟᱰᱟᱭ ᱠᱟᱛᱮ ᱪᱟᱞᱟᱜ ᱠᱟᱱᱟ ᱡᱩᱫᱽᱫᱷᱚ ᱨᱮ᱾ ᱢᱮᱛᱟᱭ ᱠᱟᱱᱟᱭ ᱟᱡ ᱨᱮᱱ ᱩᱱᱤ ᱵᱟᱹᱵᱩ ᱮᱸᱜᱟᱛᱮ ᱢᱮᱛᱟᱭ ᱠᱟᱱᱟ, "ᱟᱞᱚᱢ ᱨᱟᱜᱟ, ᱟᱞᱚᱢ ᱨᱟᱜᱟ᱾ ᱟᱢ ᱦᱚᱵᱚᱨ ᱠᱟᱭ ᱢᱮ ᱥᱚᱱᱟ, ᱟᱨ ᱛᱟᱦᱮᱱ ᱢᱮ ᱱᱤᱝᱠᱟ ᱜᱮ ᱨᱟᱺᱰᱤ ᱴᱩᱣᱟᱹᱨ ᱠᱟᱛᱮ᱾" ᱵᱟᱲᱟᱭ ᱠᱟᱛᱮ ᱠᱚ ᱪᱟᱞᱟᱜ ᱠᱟᱱᱟ᱾ ᱠᱤᱱᱛᱩ ᱡᱩᱫᱤ ᱵᱟᱠᱚ ᱦᱩᱞ ᱨᱮᱠᱚ ᱪᱟᱞᱟᱜᱼᱟ, ᱟᱵᱚᱣᱟᱜ ᱡᱮ ᱱᱟᱦᱟᱪᱟᱨ ᱱᱟᱪᱟᱨ ᱡᱮ ᱨᱚᱰᱚᱡ ᱠᱚᱪᱞᱚᱱ ᱵᱨᱤᱴᱤᱥ ᱢᱚᱦᱟᱡᱚᱱ ᱤᱝᱨᱮᱡᱽ ᱥᱟᱶᱛᱮ ᱡᱮ ᱦᱩᱭ ᱟᱠᱟᱱᱟ, ᱡᱩᱫᱤ ᱵᱟᱠᱚ ᱞᱟᱲᱦᱟᱭᱟ, ᱛᱟᱦᱞᱮ ᱵᱟᱝ ᱥᱟᱫᱷᱤᱱᱚᱜ ᱛᱟᱵᱚᱱᱟ᱾ ᱵᱟᱝ᱾ ᱚᱱᱟᱛᱮ ᱦᱟᱡᱟᱨ ᱦᱟᱡᱟᱨ ᱠᱚᱲᱟ ᱠᱩᱲᱤ ᱜᱤᱫᱟᱹᱨ ᱞᱟᱲᱦᱟᱭ ᱨᱮᱠᱚ ᱥᱟᱯᱲᱟᱣ ᱟᱠᱟᱱᱟ᱾ ᱥᱟᱯᱲᱟᱣ ᱟᱠᱟᱱᱟ᱾ ᱟᱨ ᱱᱩᱠᱩ ᱚᱱᱮ ᱚᱱᱠᱟ ᱠᱚ ᱪᱟᱞᱟᱜ ᱠᱟᱱᱟ ᱟᱨ ᱠᱚ ᱞᱟᱹᱭ ᱦᱚᱴᱚ ᱠᱟᱜ ᱠᱟᱱᱟ᱾ ᱡᱟᱹᱛᱤ ᱡᱤᱛᱟᱹᱣ ᱞᱟᱹᱜᱤᱫ ᱦᱟᱥᱟ ᱫᱷᱩᱲᱤ ᱨᱮᱦᱚᱸᱧ ᱥᱤᱫᱩ ᱠᱟᱹᱱᱦᱩ ᱦᱩᱞ ᱡᱩᱨᱤ ᱟᱞᱚᱢ ᱢᱟᱱᱟᱧᱟ᱾ ᱧᱮᱞ ᱢᱮ ᱪᱮᱫ ᱞᱮᱠᱟ ᱥᱟᱦᱚᱥ, ᱪᱮᱫ ᱞᱮᱠᱟ ᱩᱱᱠᱩ ᱠᱚ ᱞᱟᱹᱭ ᱦᱚᱴᱚ ᱠᱟᱜ ᱠᱟᱱᱟ ᱟᱨ ᱞᱟᱲᱦᱟᱭ ᱨᱮᱠᱚ, ᱡᱩᱫᱽᱫᱷᱚ ᱨᱮᱠᱚ ᱪᱟᱞᱟᱜ ᱠᱟᱱᱟ᱾ ᱵᱚᱞᱮ ᱨᱮ ᱥᱚᱱᱟ ᱦᱚᱵᱚᱨ ᱠᱟᱛᱮ ᱱᱟᱞᱚ ᱡᱩᱨᱤ ᱢᱮᱫ ᱫᱟᱜ ᱡᱚᱨᱚᱭᱟ᱾ ᱡᱟᱹᱛᱤ ᱡᱤᱛᱟᱹᱣ ᱞᱟᱹᱜᱤᱫ ᱦᱟᱥᱟ ᱫᱷᱩᱲᱤ ᱨᱮᱦᱚᱸ ᱥᱤᱫᱩ ᱠᱟᱹᱱᱦᱩ ᱦᱩᱞ ᱡᱩᱨᱤ ᱟᱞᱚᱢ ᱢᱟᱱᱟᱧᱟ᱾ ᱡᱟᱹᱛᱤ ᱡᱤᱛᱟᱹᱣ ᱞᱟᱹᱜᱤᱫ ᱦᱟᱥᱟ ᱫᱷᱩᱲᱤ ᱨᱮᱦᱚᱸ ᱥᱤᱫᱩ ᱠᱟᱹᱱᱦᱩ ᱦᱩᱞ ᱡᱩᱨᱤ ᱟᱞᱚᱢ ᱢᱟᱱᱟᱧᱟ᱾ ᱵᱚᱞᱮ ᱨᱮ ᱥᱚᱱᱟ ᱦᱚᱵᱚᱨ ᱠᱟᱛᱮ ᱱᱟᱞᱚ ᱡᱩᱨᱤ ᱢᱮᱫ ᱫᱟᱜ ᱡᱚᱨᱚᱭᱟ᱾ ᱡᱟᱹᱛᱤ ᱡᱤᱛᱟᱹᱣ ᱞᱟᱹᱜᱤᱫ ᱦᱟᱥᱟ ᱫᱷᱩᱲᱤ ᱨᱮᱦᱚᱸ ᱥᱤᱫᱩ ᱠᱟᱹᱱᱦᱩ ᱡᱩᱨᱤ ᱟᱞᱚᱢ ᱢᱟᱱᱟᱧᱟ᱾ ᱥᱤᱫᱩ ᱠᱟᱹᱱᱦᱩ ᱦᱩᱞ ᱡᱩᱨᱤ ᱟᱞᱚᱢ ᱢᱟᱱᱟᱧᱟ᱾ ᱛᱟᱦᱞᱮ ᱱᱚᱜᱼᱚᱭ ᱡᱮ ᱧᱮᱞ ᱯᱮ ᱪᱮᱫ ᱞᱮᱠᱟᱱᱟᱜ ᱠᱟᱛᱷᱟ ᱠᱚ ᱞᱟᱹᱭ ᱦᱚᱴᱚ ᱟᱠᱟᱫᱟ᱾ ᱛᱤᱱᱟᱹᱜ ᱫᱟᱢᱟᱱ ᱠᱟᱛᱷᱟ, ᱛᱤᱱᱟᱹᱜ ᱢᱟᱱᱮ ᱪᱮᱫ ᱤᱧ ᱢᱮᱱᱟ, ᱱᱚᱣᱟ ᱠᱟᱛᱷᱟ ᱨᱮ ᱵᱤᱨᱟᱴ ᱠᱟᱛᱷᱟ ᱠᱚ ᱞᱟᱹᱭ ᱦᱚᱴᱚ ᱟᱠᱟᱫᱟ᱾ ᱱᱤᱛᱚᱜ ᱨᱮᱱ ᱟᱵᱚ ᱦᱚᱲᱟᱜ ᱥᱟᱦᱚᱥ ᱵᱟᱝ, ᱵᱩᱡᱽ ᱵᱟᱝ, ᱠᱟᱨᱚᱱ ᱟᱵᱚ ᱤᱛᱤᱦᱟᱥ ᱵᱟᱵᱚᱱ ᱵᱩᱡᱽ ᱮᱫᱟ, ᱢᱮᱱᱛᱮ ᱟᱵᱚᱣᱟᱜ ᱱᱚᱝᱠᱟᱜ ᱠᱟᱱᱟ᱾ ᱱᱚᱣᱟ ᱠᱚᱫᱚ ᱵᱩᱡᱽ ᱦᱩᱭᱩᱜᱼᱟ᱾